ᱞᱟᱠᱷᱟᱱ ᱵᱟᱹᱵᱩ ᱟᱨ ᱯᱟᱹᱨᱥᱤ ᱵᱤᱴᱤ, ᱢᱟ ᱤᱧ ᱥᱩᱱᱫᱚᱨ ᱢᱳᱦᱚᱱ ᱦᱮᱢᱵᱨᱚᱢ ᱯᱟᱦᱴᱟ ᱠᱷᱚᱱᱟᱜ ᱤᱧᱟᱹᱜ ᱡᱚᱦᱟᱨ᱾ ᱡᱚᱦᱟᱨ ᱜᱮ᱾ ᱦᱮᱸ, ᱤᱧᱟᱹᱜ ᱠᱩᱠᱞᱤ ᱫᱚ ᱱᱚᱣᱟ ᱠᱟᱱᱟ, ᱛᱮᱦᱮᱧ ᱤᱧ ᱱᱚᱣᱟ ᱜᱩᱨᱩ ᱜᱚᱢᱠᱮᱭᱟᱜ ᱱᱮᱦᱚᱨ ᱪᱮᱛᱟᱱ ᱛᱮ ᱡᱟᱦᱟᱸ ᱱᱮᱦᱚᱨᱤᱧ ᱚᱞ ᱟᱠᱟᱫ ᱫᱚ, ᱱᱚᱣᱟ ᱱᱮᱦᱚᱨ ᱨᱮ ᱟᱹᱵᱤᱱ, ᱱᱚᱣᱟ ᱱᱮᱦᱚᱨ ᱥᱮᱨᱮᱧ ᱨᱮᱵᱤᱱ ᱠᱟᱹᱢᱤ ᱠᱟᱱᱟ, ᱟᱹᱵᱤᱱᱟᱜ ᱪᱮᱫ ᱞᱮᱠᱟ ᱵᱤᱱ ᱩᱭᱦᱟᱹᱨᱮᱜᱼᱟ, ᱪᱮᱫ ᱞᱮᱠᱟ ᱵᱤᱱ ᱵᱩᱡᱷᱟᱹᱣᱮᱜᱼᱟ, ᱠᱟᱹᱴᱤᱡ ᱵᱤᱱ ᱞᱟᱹᱭᱟ, ᱫᱤᱥᱚᱢ ᱦᱚᱲ ᱠᱚᱵᱤᱱ ᱞᱟᱹᱭᱟ ᱠᱚᱣᱟ᱾ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱚᱱᱠᱟ ᱢᱟ ᱱᱤᱡᱮᱨ ᱟᱭᱳ ᱟᱲᱟᱝ ᱪᱮᱛᱟᱱ ᱨᱮ ᱜᱚᱨᱚᱡᱽ ᱢᱟ ᱢᱮᱱᱟᱜ ᱟᱠᱟᱫ ᱜᱮᱭᱟ, ᱢᱮᱱᱠᱷᱟᱱ ᱚᱱᱟ ᱥᱟᱶ ᱥᱟᱶᱛᱮ ᱱᱚᱣᱟ ᱨᱮ ᱠᱟᱹᱢᱤ ᱨᱮᱱᱟᱜ ᱫᱟᱣ ᱧᱟᱢᱚᱜ ᱠᱟᱱᱟ, ᱱᱚᱣᱟ ᱫᱚ ᱢᱟᱱᱮ ᱱᱤᱡᱮ ᱛᱮᱜᱮ ᱟᱹᱰᱤ ᱠᱚᱯᱟᱲᱟᱱ ᱦᱚᱲ ᱞᱤᱧ ᱢᱚᱱᱮᱜ ᱠᱟᱱᱟ᱾ ᱪᱤᱠᱟᱹᱛᱮ ᱜᱩᱨᱩ ᱜᱚᱢᱠᱮ ᱜᱮ ᱢᱮᱱ ᱦᱚᱴᱚ ᱟᱠᱟᱫᱼᱟᱭ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱟᱢ ᱜᱮᱢ ᱨᱚᱲᱟ ᱡᱟᱦᱟᱸᱭ ᱫᱚ ᱵᱟᱝ᱾ ᱱᱤᱡᱮᱨᱟᱜ ᱢᱟᱱᱮ ᱡᱟᱱᱟᱢ ᱟᱲᱟᱝ, ᱢᱟᱱᱮ ᱟᱞᱮ ᱞᱮ ᱦᱟᱨᱟ ᱵᱩᱨᱩᱭᱟ, ᱟᱞᱮ ᱚᱱᱟᱨᱮ ᱜᱚᱲᱚ ᱞᱮ ᱮᱢᱚᱜᱼᱟ, ᱱᱚᱣᱟ ᱢᱤᱫᱴᱟᱝ ᱟᱞᱮ ᱞᱟᱹᱜᱤᱫ ᱟᱹᱰᱤ ᱯᱩଣ୍ᱭᱚ ᱨᱮᱱᱟᱜ ᱠᱟᱹᱢᱤ ᱠᱟᱱᱟ᱾ ᱛᱮᱦᱮᱧ ᱱᱚᱜᱼᱚᱭ ᱠᱟᱹᱯᱤ ᱰᱩᱝᱨᱤ ᱨᱮ ᱥᱮ ᱠᱟᱹᱯᱤ ᱵᱩᱨᱩ ᱨᱮ ᱱᱚᱜᱼᱚᱭ ᱜᱩᱨᱩ ᱜᱚᱢᱠᱮ ᱥᱟᱫᱷᱱᱟ ᱴᱷᱟᱶ ᱨᱮ ᱢᱮᱱᱟᱜ ᱟᱠᱟᱫ ᱞᱮᱭᱟ᱾ ᱟᱨ ᱚᱱᱟ ᱥᱟᱶ ᱥᱟᱶᱛᱮ ᱜᱩᱨᱩ ᱜᱚᱢᱠᱮ ᱥᱟᱞᱟᱜ ᱡᱩᱲᱟᱹᱣ ᱟᱠᱟᱱ ᱟᱹᱰᱤᱜᱟᱱ ᱡᱟᱭᱜᱟ, ᱡᱟᱦᱟᱸ ᱨᱮ ᱜᱩᱨᱩ ᱜᱚᱢᱠᱮ ᱟᱡᱟᱜ ᱵᱚᱸᱜᱟ ᱫᱟᱲᱮᱛᱮ ᱚᱞᱪᱤᱠᱤ ᱛᱮᱦᱮᱧ ᱱᱚᱜᱼᱚ ᱱᱚᱝᱠᱟ ᱱᱤᱱᱟᱹᱜ ᱴᱷᱟᱶ ᱛᱮ ᱥᱮᱴᱮᱨ ᱟᱠᱟᱫᱼᱟᱭ᱾ ᱛᱮᱦᱮᱧ ᱚᱞᱪᱤᱠᱤᱭᱟᱜ 100 ᱥᱮᱨᱢᱟ ᱯᱩᱨᱟᱹᱣ ᱮᱱᱟ᱾ ᱟᱨ ᱛᱮᱦᱮᱧ ᱟᱵᱚᱣᱟᱜ ᱚᱞᱪᱤᱠᱤ ᱧᱮᱞ ᱧᱟᱢᱚᱜ ᱠᱟᱱᱟ, ᱟᱵᱚ ᱱᱚᱣᱟ ᱫᱤᱥᱚᱢ ᱥᱩᱢᱩᱝ ᱫᱚ ᱵᱟᱝᱟ, ᱜᱚᱴᱟ ᱫᱤᱥᱚᱢ ᱨᱮᱜᱮ ᱟᱹᱰᱤ ᱵᱮᱥᱛᱮ ᱪᱷᱟᱨᱟᱣ ᱯᱟᱥᱱᱟᱜ ᱠᱟᱱᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱨᱮᱭᱟᱲ ᱵᱩᱡᱷᱟᱹᱜ ᱠᱟᱱᱟ, ᱱᱚᱣᱟ ᱡᱤᱣᱤ, ᱱᱚᱣᱟ ᱢᱚᱱᱮ ᱢᱟᱱᱮ ᱟᱹᱰᱤ ᱦᱟᱹᱞᱠᱟᱹ ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱛᱮᱦᱮᱧ ᱱᱚᱣᱟ ᱜᱩᱨᱩ ᱜᱚᱢᱠᱮ ᱟᱨ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱᱟᱜ ᱡᱟᱦᱟᱸ ᱚᱱᱚᱞ ᱛᱮ ᱟᱞᱮ ᱠᱚ ᱠᱟᱹᱢᱤ ᱨᱮᱱᱟᱜ ᱫᱟᱣ ᱞᱮ ᱧᱟᱢ ᱟᱠᱟᱫᱼᱟ, ᱟᱹᱰᱤ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱢᱟᱥᱮ ᱵᱤᱴᱤ, ᱟᱢᱟᱜ ᱪᱮᱫ ᱞᱮᱠᱟᱢ ᱵᱩᱡᱷᱟᱹᱣᱮᱫᱼᱟ, ᱞᱟᱹᱭ ᱢᱮ᱾ ᱯᱩᱭᱞᱩ ᱢᱟ ᱤᱧ ᱟᱹᱰᱤ ᱟᱹᱰᱤ ᱵᱮᱥᱤᱧ ᱵᱩᱡᱷᱟᱹᱣᱮᱫᱼᱟ, ᱟᱹᱰᱤ ᱥᱟᱱᱛᱤ ᱵᱩᱡᱷᱟᱹᱜ ᱠᱟᱱᱟ ᱱᱚᱣᱟ ᱠᱚ ᱡᱟᱭᱜᱟ ᱨᱮ ᱦᱮᱡ ᱠᱟᱛᱮ᱾ ᱟᱨ ᱢᱟᱱᱮ ᱦᱮᱡ ᱞᱟᱹᱜᱤᱫ ᱡᱮ ᱢᱤᱫᱴᱮᱱ ᱫᱟᱣ ᱦᱚᱸᱧ ᱧᱟᱢ ᱠᱮᱜᱼᱟ, ᱚᱱᱟᱜᱮ ᱤᱧ ᱞᱟᱹᱜᱤᱫ ᱛᱮ ᱟᱹᱰᱤ ᱢᱟᱨᱟᱝ ᱠᱟᱛᱷᱟ ᱠᱟᱱᱟ᱾ ᱟᱨ ᱡᱟᱦᱟᱸ ᱛᱤᱱᱟᱹᱜ ᱤᱧ ᱵᱟᱹᱧ ᱵᱟᱲᱟᱭ ᱛᱟᱦᱮᱸᱫ, ᱚᱱᱟ ᱠᱚᱦᱚᱸ ᱪᱮᱫ ᱤᱧ ᱫᱟᱲᱮᱭᱟᱜ ᱠᱟᱱᱟ ᱱᱚᱣᱟ ᱠᱚ ᱡᱟᱭᱜᱟ ᱨᱮ ᱦᱮᱡ ᱠᱟᱛᱮ᱾ ᱟᱹᱰᱤ ᱠᱤᱪᱷᱩ ᱪᱮᱫᱚᱜ ᱛᱮᱱᱟᱜ ᱢᱮᱱᱟᱜᱼᱟ ᱱᱤᱛ ᱦᱚᱸ᱾ ᱛᱚ ᱡᱟᱦᱟᱸ ᱠᱚ ᱪᱮᱫ ᱨᱮᱱᱟᱜ ᱢᱮᱱᱟᱜᱼᱟ, ᱪᱮᱫ ᱦᱩᱭᱩᱜ ᱠᱟᱱᱟ᱾ ᱟᱨ ᱯᱩᱨᱟᱹ ᱦᱚᱲᱢᱚ ᱨᱩᱢᱩᱧ ᱩᱛᱟᱹᱨᱚᱜ ᱠᱟᱱᱟ ᱱᱚᱣᱟ ᱠᱚ ᱡᱟᱭᱜᱟ ᱨᱮ ᱦᱮᱡ ᱠᱟᱛᱮ᱾ ᱱᱚᱝᱠᱟ ᱤᱧ ᱱᱤᱛ ᱦᱚᱸ ᱵᱟᱹᱧ ᱯᱟᱹᱛᱭᱟᱹᱣ ᱫᱟᱲᱮᱭᱟᱜ ᱠᱟᱱᱟ ᱤᱧ ᱱᱚᱣᱟ ᱡᱟᱭᱜᱟ ᱨᱮ ᱱᱚᱰᱮ ᱫᱩᱲᱩᱵ ᱢᱤᱱᱟᱹᱧᱟ᱾ ᱟᱨ ᱟᱹᱰᱤ ᱵᱮᱥᱤᱧ ᱵᱩᱡᱷᱟᱹᱣᱮᱫᱼᱟ᱾ ᱱᱚᱝᱠᱟ ᱵᱩᱡᱷᱟᱹᱜ ᱠᱟᱱᱟ ᱡᱮᱢᱚᱱ ᱥᱟᱹᱨᱤᱜᱮ ᱜᱩᱨᱩ ᱜᱚᱢᱠᱮ ᱫᱚ ᱱᱤᱛᱚᱜ ᱟᱹᱞᱤᱧ ᱥᱟᱶ ᱛᱮᱜᱮ ᱢᱮᱱᱟᱭᱟ᱾ ᱦᱮᱸ, ᱮᱠᱫᱚᱢ ᱟᱹᱞᱤᱧ ᱥᱟᱶ ᱛᱚ ᱞᱟᱠᱷᱟᱱ ᱵᱟᱹᱵᱩ ᱟᱨ ᱯᱟᱹᱨᱥᱤ ᱵᱤᱴᱤ, ᱟᱹᱵᱤᱱ ᱫᱤᱥᱚᱢ ᱦᱚᱲ ᱠᱚ ᱪᱮᱫ ᱥᱟᱸᱫᱮᱥ ᱵᱤᱱ ᱮᱢᱟ ᱠᱚᱣᱟ ᱚᱞᱪᱤᱠᱤ ᱪᱮᱛᱟᱱ ᱛᱮ? ᱟᱹᱵᱤᱱ ᱱᱟᱥᱮᱱᱟᱜ ᱵᱤᱱ ᱞᱟᱹᱭ ᱠᱚᱣᱟ᱾ ᱱᱚᱣᱟ ᱫᱚ ᱚᱱᱠᱟ ᱢᱤᱫᱴᱟᱝ ᱡᱟᱦᱟᱸᱭ ᱦᱚᱲ ᱢᱮᱱ ᱨᱮᱱᱟᱜ ᱫᱚᱨᱠᱟᱨ ᱫᱚ ᱵᱟᱝ ᱠᱟᱱᱟ᱾ ᱮᱱᱛᱮ ᱨᱮᱦᱚᱸ ᱡᱚᱠᱷᱚᱱ ᱱᱤᱛᱚᱜ ᱟᱵᱚ ᱠᱚ ᱛᱟᱞᱟᱨᱮᱱ ᱦᱚᱲ ᱜᱮ ᱠᱤᱪᱷᱩ ᱜᱟᱱ ᱚᱞᱪᱤᱠᱤ ᱵᱟᱵᱚ ᱠᱩᱥᱤᱭᱟᱜ ᱠᱟᱱᱟ ᱥᱮ ᱵᱟᱵᱚ ᱥᱟᱯᱳᱨᱴᱮᱜᱼᱟ, ᱢᱮᱱᱠᱷᱟᱱ ᱱᱚᱝᱠᱟ ᱫᱚ ᱟᱞᱚ ᱦᱩᱭᱩᱜ ᱢᱟ᱾ ᱱᱤᱛᱚᱜ ᱟᱵᱚ ᱵᱟᱹᱭ ᱵᱟᱹᱭᱛᱮ ᱡᱚᱛᱚ ᱵᱚ ᱵᱩᱡᱷᱟᱹᱣ ᱫᱟᱲᱮᱭᱟᱜ ᱠᱟᱱ ᱜᱮᱭᱟ, ᱠᱤᱪᱷᱩ ᱜᱟᱱ ᱦᱚᱲ ᱵᱟᱵᱚ ᱵᱩᱡᱷᱟᱹᱜ ᱠᱟᱱᱟ, ᱟᱹᱰᱤ ᱠᱚᱢ ᱦᱚᱲ ᱢᱮᱱᱟᱜ ᱵᱚᱱᱟ ᱡᱟᱦᱟᱸ ᱡᱮ ᱵᱟᱵᱚ ᱵᱩᱡᱷᱟᱹᱜ ᱠᱟᱱᱟ ᱱᱚᱣᱟ ᱫᱚ ᱟᱵᱚᱣᱟᱜ ᱠᱟᱱᱟ ᱢᱮᱱᱛᱮ᱾ ᱛᱚ ᱱᱤᱛᱚᱜ ᱦᱚᱸ ᱚᱠᱛᱚ ᱢᱮᱱᱟᱜ ᱟᱠᱟᱫ ᱜᱮᱭᱟ, ᱪᱮᱫ ᱦᱚᱸ ᱵᱟᱝ ᱪᱤᱠᱟᱹ ᱟᱠᱟᱱᱟ᱾ ᱟᱵᱚ ᱵᱚᱭᱦᱟ ᱵᱚᱭᱦᱟ ᱛᱟᱞᱟᱨᱮ ᱢᱟᱱᱮ ᱯᱚᱴᱟᱣ ᱵᱟᱝ ᱯᱚᱴᱟᱣ ᱢᱟ ᱛᱟᱦᱮᱱ ᱜᱮᱭᱟ, ᱢᱮᱱᱠᱷᱟᱱ ᱤᱧ ᱟᱨᱫᱟᱥᱚᱜᱼᱟ, ᱱᱮᱦᱚᱨᱚᱜ ᱟᱹᱧ ᱥᱟᱱᱟᱢ ᱠᱚᱜᱮ ᱱᱚᱣᱟ ᱛᱮᱜᱮ ᱟᱵᱚ ᱵᱚ ᱚᱞᱚᱜ ᱯᱟᱲᱦᱟᱣ ᱵᱚ ᱥᱮᱬᱟᱭ ᱢᱟ ᱟᱨ ᱱᱚᱣᱟ ᱜᱮᱵᱚ ᱞᱟᱦᱟᱭ ᱢᱟ᱾ ᱪᱤᱠᱟᱹᱛᱮ ᱱᱚᱣᱟ ᱜᱮ ᱟᱵᱚᱣᱟᱜ ᱠᱟᱱᱟ᱾ ᱱᱟᱯᱟᱭ, ᱡᱟᱠ ᱜᱮ᱾ ᱟᱫᱚ ᱢᱩᱪᱟᱹᱫ ᱨᱮ ᱤᱧ ᱱᱚᱣᱟ ᱜᱤᱧ ᱢᱮᱱᱟ, ᱞᱟᱠᱷᱟᱱ ᱵᱟᱹᱵᱩ ᱟᱨ ᱯᱟᱹᱨᱥᱤ ᱵᱤᱴᱤ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱚᱱᱟᱜᱮ ᱚᱞᱪᱤᱠᱤ ᱫᱚ ᱱᱚᱣᱟ ᱠᱷᱟᱹᱛᱤᱨ ᱵᱚᱱ ᱚᱞᱚᱜᱼᱟ, ᱡᱩᱫᱤ ᱵᱚᱱ ᱚᱞᱚᱜᱼᱟ, ᱮᱱᱠᱷᱟᱱ ᱱᱚᱣᱟ ᱫᱚ ᱥᱟᱹᱨᱤ ᱜᱮᱭᱟ, ᱟᱢᱮᱢ ᱴᱷᱤᱠᱟᱹᱜᱼᱟ, ᱟᱢᱨᱮᱱᱮᱢ ᱴᱷᱤᱠᱟᱹ ᱠᱚᱣᱟ, ᱟᱨ ᱟᱢᱟᱜ ᱪᱮᱫ ᱠᱚ ᱠᱟᱱᱟ ᱚᱱᱟᱢ ᱴᱷᱤᱠᱟᱹ ᱧᱟᱢᱟ᱾ ᱡᱚᱦᱟᱨ᱾ ᱡᱚᱦᱟᱨ ᱜᱮ᱾ ᱟᱹᱰᱤ ᱠᱟᱛᱷᱟ ᱟᱹᱰᱤ ᱞᱟᱭᱤᱵᱷ ᱦᱩᱭᱮᱱ ᱫᱚ᱾ ᱵᱟᱝ, ᱤᱭᱟᱹ ᱫᱚ ᱚᱱᱟ,